ᱯᱷᱨᱮᱱᱰ, ᱥᱟᱹᱜᱩᱱ ᱫᱟᱨᱟᱢ ᱟᱯᱮ ᱥᱟᱱᱛᱟᱲᱤ ᱠᱨᱤᱭᱮᱴᱤᱵᱷᱤᱴᱤ ᱤᱭᱩᱴᱩᱵᱽ ᱪᱮᱱᱮᱞ ᱛᱮ᱾ ᱛᱚ ᱛᱮᱦᱮᱧ ᱤᱧ ᱟᱯᱮᱧ ᱞᱟᱹᱭ ᱟᱯᱮ ᱠᱟᱱᱟ ᱡᱮ ᱥᱴᱳᱨᱤ ᱴᱮᱵᱽ ᱟᱯᱞᱟᱭ ᱠᱮᱫ ᱛᱟᱭᱚᱢ ᱟᱯᱮ ᱪᱮᱫ ᱞᱮᱠᱟ ᱯᱮ ᱵᱟᱲᱟᱭ ᱫᱟᱲᱮᱭᱟᱜᱼᱟ ᱟᱯᱮ ᱯᱮ ᱧᱟᱢ ᱠᱮᱜᱼᱟ ᱪᱮ ᱵᱟᱝᱟ ᱢᱮᱱᱛᱮ, ᱟᱨ ᱟᱯᱮ ᱡᱩᱫᱤ ᱯᱮ ᱧᱟᱢ ᱠᱮᱜᱼᱟ ᱮᱱᱠᱷᱟᱱ ᱚᱱᱟ ᱟᱯᱮ ᱪᱮᱫ ᱞᱮᱠᱟ ᱯᱮ ᱤᱭᱩᱡᱽ ᱠᱮᱭᱟ ᱢᱮᱱᱛᱮ᱾ ᱛᱚ ᱯᱩᱭᱞᱩ ᱢᱤᱫᱴᱤᱡ ᱵᱷᱤᱰᱤᱭᱳ ᱤᱧ ᱞᱟᱹᱭᱟᱫ ᱯᱮ ᱛᱟᱦᱮᱸᱫ, ᱚᱱᱟ ᱟᱯᱮ ᱪᱮᱫ ᱞᱮᱠᱟᱨᱮ ᱥᱴᱳᱨᱤ ᱴᱮᱵᱽ ᱯᱮ ᱟᱯᱞᱟᱭ ᱠᱮᱭᱟ ᱢᱮᱱᱛᱮ, ᱥᱴᱳᱨᱤ ᱴᱮᱵᱽ ᱞᱟᱹᱜᱤᱫ ᱟᱯᱮ ᱯᱮ ᱠᱚᱢᱯᱞᱮᱱ ᱠᱮᱭᱟ ᱢᱮᱱᱛᱮ, ᱟᱯᱮ ᱤᱢᱮᱞ ᱟᱠᱚ ᱯᱮ ᱢᱮᱱᱛᱮ᱾ ᱛᱚ ᱚᱱᱟ 2 ᱩᱭᱤᱠ ᱯᱚᱨᱮ, 2 ᱩᱭᱤᱠ ᱯᱚᱨᱮ ᱟᱯᱮ ᱥᱴᱳᱨᱤ ᱴᱮᱵᱽ ᱯᱮ ᱧᱟᱢᱟ᱾ ᱥᱴᱳᱨᱤ ᱴᱮᱵᱽ ᱟᱯᱮ ᱪᱮᱫ ᱞᱮᱠᱟ ᱯᱮ ᱧᱟᱢᱟ, ᱧᱟᱢ ᱟᱠᱟᱫ ᱯᱮ ᱢᱮᱱᱛᱮ, ᱚᱱᱟ ᱟᱯᱮ ᱪᱮᱫ ᱞᱮᱠᱟ ᱯᱮ ᱵᱟᱲᱟᱭ ᱠᱮᱭᱟ, ᱚᱱᱟ ᱤᱫᱤ ᱠᱟᱛᱮ ᱤᱧ ᱞᱟᱹᱭ ᱠᱟᱜᱼᱟ᱾ ᱥᱟᱶᱛᱮ ᱟᱯᱮ ᱱᱚᱣᱟ ᱪᱮᱫ ᱞᱮᱠᱟ ᱯᱮ ᱤᱭᱩᱡᱽ ᱠᱮᱭᱟ, ᱚᱱᱟ ᱤᱫᱤ ᱠᱟᱛᱮ ᱦᱚᱸᱧ ᱞᱟᱹᱭ ᱠᱮᱭᱟ᱾ ᱯᱷᱨᱮᱱᱰ, ᱟᱯᱮ ᱮᱦᱚᱵ ᱠᱷᱚᱱᱟᱜ ᱢᱩᱪᱟᱹᱫ ᱫᱷᱟᱹᱵᱤᱡ ᱵᱷᱤᱰᱤᱭᱳ ᱧᱮᱞ ᱯᱮ, ᱟᱞᱚ ᱯᱮ ᱥᱠᱤᱯᱟ, ᱛᱚᱵᱮ ᱮᱱᱟᱝ ᱟᱯᱮ ᱴᱷᱤᱠ ᱥᱟᱺᱦᱤᱡ ᱯᱮ ᱵᱟᱲᱟᱭ ᱫᱟᱲᱮᱭᱟᱜᱼᱟ ᱡᱮ ᱪᱮᱫ ᱞᱮᱠᱟ ᱟᱯᱮ ᱯᱮ ᱤᱭᱩᱡᱟ ᱢᱮᱱᱛᱮ᱾ ᱛᱚ ᱫᱮᱞᱟ ᱵᱚᱱ ᱢᱟᱲᱟᱝ ᱥᱮᱫ ᱵᱷᱤᱰᱤᱭᱳ ᱧᱮᱞ ᱢᱟᱲᱟᱝ ᱨᱮ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱡᱚᱭᱮᱱ ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱱᱳᱴᱤᱯᱷᱤᱠᱮᱥᱚᱱ ᱨᱮ ᱠᱞᱤᱠ ᱢᱟ᱾ ᱛᱚ ᱫᱮᱞᱟ ᱵᱚᱱ ᱧᱮᱞ ᱯᱮ ᱢᱟᱲᱟᱝ ᱥᱮᱫ ᱵᱷᱤᱰᱤᱭᱳ᱾ ᱯᱷᱨᱮᱱᱰ, ᱟᱯᱮ ᱥᱮᱱᱚᱜ ᱟᱯᱮ ᱤᱭᱩᱴᱩᱵᱽ ᱨᱮ, ᱡᱟᱦᱟᱸ ᱠᱤ ᱟᱯᱮ ᱞᱟᱹᱭ ᱟᱯᱮ ᱠᱟᱹᱱᱟᱹᱧ ᱥᱴᱳᱨᱤ ᱴᱮᱵᱽ ᱧᱟᱢ ᱮᱱᱟ ᱢᱮᱱᱛᱮ᱾ ᱛᱚ ᱤᱧ ᱥᱴᱳᱨᱤ ᱴᱮᱵᱽ ᱤᱧ ᱧᱟᱢ ᱠᱮᱜᱼᱟ᱾ ᱛᱚ ᱟᱯᱮ ᱪᱮᱫ ᱞᱮᱠᱟ ᱯᱮ ᱵᱟᱲᱟᱭ ᱠᱮᱭᱟ ᱥᱴᱳᱨᱤ ᱴᱮᱵᱽ ᱟᱯᱮ ᱯᱮ ᱧᱟᱢ ᱠᱮᱜᱼᱟ ᱢᱮᱱᱛᱮ? ᱛᱚ ᱥᱴᱳᱨᱤ ᱴᱮᱵᱽ ᱦᱮᱡ ᱞᱮᱱᱠᱷᱟᱱ ᱱᱚᱰᱮ ᱧᱮᱞ ᱢᱮ ᱥᱴᱳᱨᱮᱡᱽ ᱚᱞ ᱟᱠᱟᱱᱟ, ᱚᱸᱰᱮ ᱟᱯᱮᱭᱟᱜ ᱞᱳᱜᱳ, ᱮᱸᱰᱮ ᱠᱷᱚᱱ ᱛᱮ ᱱᱚᱰᱮ ᱯᱞᱟᱥ ᱪᱤᱱᱦᱟᱹ ᱢᱮᱱᱟᱜᱼᱟ, ᱮᱸᱰᱮ ᱠᱷᱚᱱ ᱛᱮ ᱠᱨᱤᱭᱮᱴ ᱚᱞ ᱟᱠᱟᱱᱟ᱾ ᱮᱱᱠᱷᱟᱱ ᱟᱯᱮ ᱯᱮ ᱵᱟᱲᱟᱭ ᱠᱮᱭᱟ ᱥᱴᱳᱨᱤ ᱴᱮᱵᱽ ᱟᱯᱮ ᱯᱮ ᱧᱟᱢ ᱠᱮᱜᱼᱟ ᱢᱮᱱᱛᱮ᱾ ᱛᱚ ᱤᱱᱟᱹ ᱠᱷᱚᱱ ᱛᱮ ᱤᱱᱟᱹ ᱯᱚᱨᱮ ᱡᱩᱫᱤ ᱟᱯᱮ ᱱᱚᱰᱮ ᱯᱞᱟᱥ ᱧᱮᱞᱮᱫᱼᱟ ᱯᱮ, ᱞᱟᱛᱟᱨ ᱨᱮ ᱯᱞᱟᱥ ᱪᱤᱱᱦᱟᱹ ᱢᱮᱱᱟᱜᱼᱟ, ᱛᱚ ᱚᱱᱟ ᱨᱮᱯᱮ ᱠᱞᱤᱠᱟ᱾ ᱛᱚ ᱱᱚᱰᱮ ᱧᱮᱞ ᱢᱮ ᱪᱮᱛᱟᱱ ᱨᱮ upload a video, create short ᱚᱞ ᱠᱟᱜᱼᱟ, ᱜᱳ ᱞᱟᱭᱤᱵᱷ ᱚᱞ ᱠᱟᱜᱼᱟ, ᱮᱰ ᱴᱩ your story ᱚᱱᱟ ᱚᱞ ᱠᱟᱱᱟ᱾ ᱛᱚ ᱟᱯᱮ ᱤᱱᱟᱹ ᱨᱮᱜᱮ ᱯᱮ ᱵᱟᱲᱟᱭ ᱠᱮᱜᱼᱟ ᱡᱮ ᱵᱟᱝᱟ ᱥᱴᱳᱨᱤ ᱴᱮᱵᱽ ᱟᱞᱮ ᱧᱟᱢ ᱟᱠᱟᱫ ᱤᱧ ᱢᱮᱱᱛᱮ᱾ ᱛᱚ ᱟᱯᱮ ᱤᱱᱟᱹ ᱨᱮᱜᱮ ᱯᱮ ᱵᱟᱲᱟᱭ ᱠᱮᱜᱼᱟ᱾ ᱛᱚ ᱤᱱᱟᱹ ᱛᱟᱭᱚᱢ ᱱᱚᱰᱮ ᱠᱨᱤᱭᱮᱴ ᱮ ᱯᱳᱥᱴ, ᱚᱱᱟ ᱫᱚ ᱯᱳᱥᱴ ᱠᱚᱢᱤᱭᱩᱱᱤᱴᱤ ᱡᱟᱦᱟᱸ ᱡᱩ ᱟᱯᱞᱳᱰ ᱮᱫᱼᱟ ᱠᱚ ᱠᱚᱢᱤᱭᱩᱱᱤᱴᱤ ᱨᱮ ᱡᱟᱦᱟᱸ, ᱚᱱᱟ ᱯᱳᱥᱴ ᱦᱩᱭᱩᱜᱼᱟ᱾ ᱛᱚ ᱮᱰ ᱴᱩ your story, ᱛᱚ ᱱᱚᱣᱟ ᱥᱴᱳᱨᱤ ᱴᱮᱵᱽ ᱟᱯᱮ ᱪᱮᱫ ᱞᱮᱠᱟ ᱯᱮ ᱤᱭᱩᱡᱽ ᱠᱮᱭᱟ, ᱛᱚ ᱚᱱᱟ ᱠᱚᱧ ᱞᱟᱹᱭ ᱛᱚᱨᱟ ᱟᱯᱮᱭᱟ᱾ ᱛᱚ ᱟᱯᱮ ᱥᱴᱳᱨᱤ ᱴᱮᱵᱽ ᱨᱮᱯᱮ ᱠᱞᱤᱠᱟ, ᱚᱱᱟ ᱨᱮᱯᱮ ᱠᱞᱤᱠ ᱞᱮᱠᱷᱟᱱ ᱟᱯᱮ ᱱᱚᱝᱠᱟ ᱵᱷᱤᱰᱤᱭᱳ ᱢᱤᱫᱴᱤᱡ ᱦᱤᱡᱩᱜᱼᱟ᱾ ᱛᱚ ᱵᱷᱤᱰᱤᱭᱳ ᱦᱤᱡᱩᱜᱼᱟ, ᱟᱯᱮ ᱡᱩᱫᱤ ᱚᱸᱰᱮ ᱜᱮ ᱢᱤᱫ ᱫᱷᱟᱣ ᱯᱮ ᱚᱛᱟᱭᱟ, ᱡᱟᱦᱟᱸ ᱡᱚ ᱟᱵᱚ ᱠᱮᱢᱮᱨᱟ ᱠᱚᱣᱟ, ᱯᱷᱳᱴᱳ ᱠᱚᱣᱟ ᱵᱚ, ᱛᱚ ᱟᱯᱮ ᱡᱩᱫᱤ ᱚᱸᱰᱮ ᱢᱤᱫ ᱫᱷᱟᱣ ᱜᱮᱯᱮ ᱚᱛᱟᱭᱟ, ᱮᱱᱠᱷᱟᱱ ᱫᱚ ᱚᱱᱟ ᱫᱚ ᱯᱷᱳᱴᱳ ᱢᱤᱫᱴᱤᱡ ᱨᱟᱠᱟᱵᱼᱟ᱾ ᱯᱷᱳᱴᱳ ᱢᱤᱫᱴᱤᱡ ᱨᱟᱠᱟᱵᱼᱟ᱾ ᱮᱸᱰᱮ ᱠᱷᱚᱱ ᱛᱮ ᱟᱯᱮ ᱡᱩᱫᱤ ᱱᱚᱰᱮ ᱟᱯᱞᱳᱰ ᱨᱮᱯᱮ ᱠᱞᱤᱠᱟ, ᱛᱚ ᱱᱚᱰᱮ ᱡᱟᱦᱟᱸ ᱜᱮ ᱟᱯᱮ ᱯᱮ ᱵᱮᱱᱟᱣ ᱟᱠᱟᱫ ᱯᱷᱳᱴᱳ ᱠᱚ, ᱚᱱᱟ ᱵᱷᱤᱰᱤᱭᱳ ᱠᱚ ᱱᱚᱰᱮ ᱟᱯᱞᱳᱰᱚᱜᱼᱟ᱾ ᱮᱸᱰᱮ ᱠᱷᱚᱱ ᱛᱮ ᱚᱱᱟ ᱥᱴᱳᱨᱤ ᱴᱮᱵ ᱨᱮ ᱛᱟᱦᱮᱱᱟ᱾ ᱛᱚ ᱟᱯᱮ ᱡᱟᱦᱟᱸ ᱜᱮ ᱱᱤᱛᱚᱝ ᱵᱷᱤᱰᱤᱭᱳ ᱯᱮ ᱵᱮᱱᱟᱣᱮᱫᱼᱟ, ᱛᱚ ᱟᱯᱮ ᱵᱷᱤᱰᱤᱭᱳ ᱪᱮᱫ ᱞᱮᱠᱟ ᱯᱮ ᱵᱮᱱᱟᱣᱟ? ᱟᱯᱮ ᱡᱩᱫᱤ ᱱᱚᱰᱮ ᱜᱮ ᱚᱱᱟ ᱨᱮᱠᱚᱨᱰᱤᱝ ᱪᱤᱱᱦᱟᱹ ᱡᱟᱦᱟᱸ ᱡᱮ ᱢᱮᱱᱟᱜᱼᱟ, ᱯᱩᱸᱰ ᱜᱮ ᱧᱮᱞᱚᱜ ᱠᱟᱱᱟ, ᱛᱚ ᱱᱚᱰᱮ ᱚᱱᱟ ᱟᱯᱮ ᱠᱞᱤᱠ ᱛᱷᱤᱨ ᱟᱯᱮ᱾ ᱚᱱᱟ ᱡᱩᱫᱤ ᱢᱤᱫ ᱫᱷᱟᱣ ᱯᱮ ᱠᱞᱤᱠ ᱮᱱᱠᱷᱟᱱ ᱚᱱᱟ ᱯᱷᱳᱴᱳ ᱨᱟᱠᱟᱵ ᱮᱱᱟ᱾ ᱡᱩᱫᱤ ᱟᱯᱮ ᱠᱞᱤᱠ ᱠᱟᱛᱮ ᱜᱮᱯᱮ ᱫᱚᱦᱚ ᱠᱮᱭᱟ, ᱮᱱᱠᱷᱟᱱ ᱫᱚ ᱚᱱᱟ ᱫᱚ ᱵᱷᱤᱰᱤᱭᱳ ᱵᱮᱱᱟᱣ ᱮᱱᱟ᱾ ᱛᱚ ᱧᱮᱞ ᱢᱟ, ᱤᱧ ᱠᱞᱤᱠ ᱠᱟᱛᱮ ᱤᱧ ᱫᱚᱦᱚᱭᱟ, ᱪᱮᱫ ᱞᱮᱠᱟ ᱵᱷᱤᱰᱤᱭᱳ ᱵᱮᱱᱟᱜ ᱠᱟᱱᱟ᱾ ᱛᱚ ᱧᱮᱞᱮᱫᱼᱟ ᱯᱮ ᱟᱯᱮ, ᱱᱚᱝᱠᱟ ᱵᱷᱤᱰᱤᱭᱳ ᱵᱮᱱᱟᱜ ᱠᱟᱱᱟ᱾ ᱟᱯᱮ ᱡᱩᱫᱤ ᱯᱮ ᱟᱲᱟᱜᱟ, ᱮᱱᱠᱷᱟᱱ ᱫᱚ ᱚᱱᱟ ᱤᱱᱟᱹᱜ ᱫᱷᱟᱹᱵᱤᱡ ᱜᱮ ᱨᱮᱠᱚᱨᱰᱤᱝᱚᱜᱼᱟ᱾ ᱛᱚ ᱤᱧ ᱟᱲᱟᱜ ᱠᱮᱜᱼᱟᱹᱧ, ᱤᱱᱟᱹᱜ ᱫᱷᱟᱹᱵᱤᱡ ᱜᱮ ᱚᱱᱟ ᱨᱮᱠᱚᱨᱰᱤᱝᱚᱜ ᱠᱟᱱᱟ᱾ ᱨᱮᱠᱚᱨᱰᱤᱝ ᱯᱚᱨᱮ ᱮᱱᱠᱷᱟᱱ ᱟᱯᱮ ᱱᱚᱝᱠᱟ ᱤᱱᱴᱟᱨᱯᱷᱮᱥ ᱟᱨ ᱜᱮᱯᱮ ᱧᱟᱢᱟ᱾ ᱛᱚ ᱟᱯᱮ ᱤᱱᱟᱹ ᱛᱟᱭᱚᱢ ᱱᱚᱝᱠᱟ ᱤᱱᱴᱟᱨᱯᱷᱮᱥ ᱯᱮ ᱧᱟᱢᱟ᱾ ᱛᱚ ᱯᱩᱭᱞᱩ ᱪᱮᱛᱟᱱ ᱨᱮ ᱧᱮᱞ ᱢᱟ ᱥᱴᱤᱠᱚᱨ ᱢᱮᱱᱟᱜᱼᱟ᱾ ᱥᱴᱤᱠᱚᱨ ᱡᱩᱫᱤ ᱟᱯᱮ ᱠᱞᱤᱠ ᱟᱯᱮ, ᱟᱯᱮ ᱥᱴᱤᱠᱚᱨ ᱠᱚ ᱞᱟᱜᱟᱣ ᱥᱟᱱᱟᱭᱮᱫ ᱯᱮᱭᱟ, ᱛᱚ ᱟᱯᱮ ᱥᱴᱤᱠᱚᱨ ᱠᱚᱯᱮ ᱞᱟᱜᱟᱣ ᱠᱮᱭᱟ, ᱡᱟᱦᱟᱸ ᱜᱮ ᱥᱴᱤᱠᱚᱨ ᱛᱟᱦᱮᱸ ᱠᱚᱜᱼᱟ᱾ ᱮᱸᱰᱮ ᱠᱷᱚᱱ ᱛᱮ ᱮᱢᱳᱡᱤ ᱦᱚᱸ ᱟᱯᱮ ᱯᱮ ᱞᱟᱜᱟᱣ ᱠᱮᱭᱟ᱾ ᱟᱨ ᱚᱱᱟ ᱥᱴᱤᱠᱚᱨ ᱜᱮ ᱠᱞᱤᱠ ᱠᱟᱛᱮ ᱟᱯᱮ ᱡᱩᱫᱤ ᱟᱯᱮᱭᱟᱜ ᱞᱳᱠᱮᱥᱚᱱ ᱚᱸᱰᱮ ᱮᱰ ᱥᱟᱱᱟᱭᱮᱫ ᱯᱮᱭᱟ, ᱮᱱᱠᱷᱟᱱ ᱮᱰ ᱟᱯᱮ᱾ ᱢᱮᱱᱥᱚᱱ ᱥᱟᱱᱟ ᱯᱮᱭᱟ ᱟᱯᱮ ᱠᱚᱱᱴᱟᱠᱴ, ᱮᱱᱠᱷᱟᱱ ᱟᱯᱮ ᱢᱮᱱᱥᱚᱱ ᱠᱮᱭᱟ ᱯᱮ᱾ ᱮᱸᱰᱮ ᱠᱷᱚᱱ ᱛᱮ ᱵᱷᱤᱰᱤᱭᱳ, ᱟᱯᱮᱭᱟᱜ ᱵᱷᱤᱰᱤᱭᱳ ᱠᱚ ᱡᱩᱫᱤ ᱟᱯᱮ ᱯᱨᱚᱢᱳᱴ ᱥᱟᱱᱟᱭᱮᱫ ᱯᱮᱭᱟ, ᱡᱮ ᱚᱱᱟ ᱟᱯᱮ ᱵᱷᱤᱰᱤᱭᱳ ᱨᱮᱯᱮ ᱠᱞᱤᱠᱟ, ᱡᱟᱦᱟᱸ ᱟᱯᱮ ᱨᱤᱥᱮᱱᱴ ᱯᱮ ᱧᱮᱞ ᱟᱠᱟᱫᱼᱟ, ᱚᱱᱟ ᱫᱚ ᱧᱮᱞ ᱢᱟ ᱨᱤᱥᱮᱱᱴ ᱧᱮᱞᱟᱜ ᱵᱷᱤᱰᱤᱭᱳ ᱠᱟᱱᱟ᱾ ᱛᱚ ᱡᱚᱡᱚᱢ ᱯᱟᱥᱴᱟ ᱨᱮ ᱢᱮᱱᱟᱜᱼᱟ ᱟᱯᱞᱳᱰ᱾ ᱟᱯᱞᱳᱰ ᱡᱟᱦᱟᱸ ᱟᱯᱮ ᱱᱤᱡᱮᱨᱟᱜ ᱜᱮ ᱡᱟᱦᱟᱸ ᱯᱮ ᱟᱯᱞᱳᱰ ᱟᱠᱟᱫ, ᱚᱱᱟ ᱜᱮ ᱱᱚᱰᱮ ᱟᱯᱮ ᱯᱮ ᱧᱮᱞ ᱦᱚᱪᱚ ᱫᱟᱲᱮᱭᱟᱠᱚᱣᱟ᱾ ᱛᱚ ᱱᱚᱰᱮ ᱚᱞ ᱟᱠᱟᱫᱼᱟᱭ, "Keep viewer interest by telling them why you sharing this video. You can only share one of your own down YouTube video every 7 day." ᱛᱚ ᱟᱯᱮ ᱡᱟᱦᱟᱸ ᱥᱴᱳᱨᱤ ᱴᱮᱵ ᱨᱮ ᱛᱟᱯᱮ ᱦᱤᱡᱩᱜᱼᱟ, ᱛᱚ 7 ᱫᱤᱱ, 7 ᱫᱤᱱ ᱞᱟᱹᱜᱤᱫ ᱜᱮ ᱦᱤᱡᱩᱜᱼᱟ᱾ ᱛᱚ ᱟᱯᱮ ᱡᱟᱦᱟᱸ ᱵᱷᱤᱰᱤᱭᱳ ᱜᱮ ᱟᱯᱮ ᱤᱭᱟᱹ ᱥᱟᱱᱟ ᱯᱮᱭᱟ, ᱮᱱᱠᱷᱟᱱ ᱚᱱᱟ ᱱᱚᱰᱮ ᱯᱮ ᱠᱞᱤᱠ ᱠᱮᱜᱼᱟ᱾ ᱮᱠᱷᱚᱱ ᱛᱮ ᱟᱯᱮ ᱱᱚᱣᱟ ᱚᱠᱟᱨᱮ ᱫᱚᱦᱚ ᱥᱟᱱᱟ ᱯᱮᱭᱟ, ᱚᱱᱟ ᱚᱸᱰᱮ ᱟᱯᱮ ᱯᱮ ᱫᱚᱦᱚ ᱠᱮᱜᱼᱟ᱾ ᱫᱷᱚᱨᱟ ᱡᱮ ᱱᱚᱰᱮ ᱫᱚᱦᱚ ᱠᱮᱜᱼᱟᱹᱧ᱾ ᱮᱸᱰᱮᱠᱷᱚᱱ ᱛᱮ ᱟᱯᱮ ᱟᱨᱜᱮ ᱥᱴᱤᱠᱟᱨ ᱨᱮᱜᱮ ᱠᱞᱤᱠ ᱯᱮ, ᱥᱴᱤᱠᱟᱨ ᱯᱮ ᱠᱞᱤᱠᱟ, ᱥᱴᱤᱠᱟᱨ ᱨᱮ ᱠᱞᱤᱠ ᱠᱟᱛᱮ ᱟᱯᱮ ᱚᱱᱟ ᱯᱮ ᱠᱞᱤᱠ ᱠᱮᱜᱼᱟ᱾ ᱛᱚ ᱱᱚᱰᱮ ᱯᱮ ᱟᱹᱜᱩ ᱠᱟᱜᱼᱟ, ᱮᱱᱠᱷᱟᱱ ᱟᱨᱜᱮ ᱢᱚᱡᱟ ᱫᱷᱟᱨᱟ ᱧᱮᱞᱚᱜᱼᱟ, ᱡᱟᱦᱟᱸ ᱠᱤ ᱱᱚᱛᱮ ᱫᱷᱟᱨᱟ, ᱱᱚᱣᱟ ᱱᱚᱰᱮ, ᱵᱟᱥ᱾ ᱛᱚ ᱧᱮᱞ ᱠᱟᱜ ᱯᱮ ᱪᱮᱫ ᱞᱮᱠᱟ ᱧᱮᱞᱚᱜ ᱠᱟᱱᱟ᱾ ᱛᱚ ᱱᱚᱝᱠᱟ ᱜᱮ ᱟᱯᱮᱭᱟᱜ ᱥᱴᱳᱨᱤ ᱡᱟᱦᱟᱸ ᱜᱮᱠᱚ ᱧᱮᱞᱟ, ᱛᱚ ᱱᱚᱝᱠᱟ ᱜᱮ ᱦᱤᱡᱩᱜᱼᱟ, ᱰᱤᱥᱯᱞᱮ ᱨᱮ ᱪᱟᱹᱞᱩᱜᱼᱟ᱾ ᱮᱸᱰᱮᱠᱷᱟᱱ ᱛᱚ ᱚᱱᱟᱨᱮ ᱡᱩᱫᱤ ᱟᱠᱚ ᱠᱚ ᱠᱞᱤᱠ ᱠᱮᱜᱼᱟ ᱥᱮ ᱰᱟᱭᱨᱮᱠᱴ ᱡᱟᱦᱟᱸ ᱵᱷᱤᱰᱤᱭᱳ ᱟᱯᱮ ᱱᱚᱰᱮ ᱯᱮ ᱟᱹᱜᱩ ᱟᱠᱟᱫ, ᱚᱱᱟ ᱵᱷᱤᱰᱤᱭᱳ ᱟᱠᱚ ᱠᱚ ᱧᱮᱞ ᱫᱟᱲᱮᱭᱟᱜᱼᱟ᱾ ᱛᱚ ᱚᱱᱟ ᱦᱩᱭᱱᱟ᱾ ᱮᱸᱰᱮᱠᱷᱟᱱ ᱛᱮ ᱴᱮᱠᱥᱴ ᱱᱚᱰᱮ ᱟᱯᱮ ᱮᱰ ᱠᱮᱭᱟ ᱯᱮ, ᱡᱟᱦᱟᱸ ᱜᱮ ᱟᱯᱮ ᱚᱞ ᱥᱟᱱᱟ ᱯᱮᱭᱟ, ᱚᱞ ᱠᱮᱭᱟ ᱯᱮ ᱴᱟᱭᱯᱤᱝ ᱠᱟᱛᱮ, ᱮᱸᱰᱮᱠᱷᱟᱱ ᱛᱮ ᱰᱚᱱ ᱨᱮᱯᱮ ᱠᱞᱤᱠ ᱠᱮᱭᱟ᱾ ᱱᱚᱣᱟ ᱟᱯᱮ ᱡᱟᱦᱟᱸ ᱡᱟᱭᱜᱟ ᱨᱮ ᱟᱯᱮ ᱫᱚᱦᱚ ᱥᱟᱱᱟ ᱯᱮᱭᱟ, ᱛᱚ ᱚᱱᱟ ᱡᱟᱭᱜᱟ ᱨᱮ ᱟᱯᱮ ᱯᱮ ᱫᱚᱦᱚ ᱠᱮᱭᱟ᱾ ᱮᱸᱰᱮᱠᱷᱟᱱ ᱛᱮ ᱯᱷᱤᱞᱴᱟᱨ ᱧᱮᱞ ᱢᱟ, ᱯᱷᱤᱞᱴᱟᱨ ᱟᱯᱮ ᱯᱮ ᱠᱞᱤᱠᱟ, ᱱᱚᱰᱮ ᱟᱹᱰᱤᱜᱟᱱ ᱯᱷᱤᱞᱴᱟᱨ ᱢᱮᱱᱟᱜᱼᱟ᱾ ᱟᱯᱮ ᱚᱠᱟ ᱯᱷᱤᱞᱴᱟᱨ ᱯᱮ ᱠᱩᱥᱤᱭᱟᱜᱼᱟ, ᱚᱱᱟ ᱯᱷᱤᱞᱴᱟᱨ ᱜᱮ ᱟᱯᱮ ᱯᱮ ᱟᱹᱜᱩ ᱠᱮᱭᱟ᱾ ᱛᱚ ᱟᱯᱮᱭᱟᱜ ᱵᱷᱤᱰᱤᱭᱳ ᱚᱱᱠᱟ ᱧᱮᱞᱚᱜᱼᱟ᱾ ᱮᱸᱰᱮᱠᱷᱟᱱ ᱛᱮ ᱰᱚᱱ ᱨᱮᱯᱮ ᱠᱞᱤᱠᱟ, ᱦᱩᱭᱱᱟ᱾ ᱮᱸᱰᱮᱠᱷᱟᱱ ᱛᱮ ᱧᱮᱞᱚᱜᱼᱟ ᱴᱨᱤᱢ, ᱡᱟᱦᱟᱸ ᱡᱩᱞᱩᱯ᱾ ᱛᱚ ᱡᱩᱞᱩᱯ ᱟᱯᱮ ᱡᱟᱦᱟᱸ ᱵᱷᱤᱰᱤᱭᱳ, ᱢᱟᱱᱮ ᱥᱴᱳᱨᱤ ᱵᱷᱤᱰᱤᱭᱳ ᱯᱮ ᱵᱮᱱᱟᱣ ᱠᱮᱭᱟ, ᱚᱱᱟ ᱟᱯᱮ ᱯᱮ ᱠᱟᱴ ᱫᱟᱲᱮᱭᱟᱜᱼᱟ᱾ ᱛᱚ ᱟᱯᱮ ᱛᱤᱱᱟᱹᱜ ᱫᱷᱟᱹᱵᱤᱡ ᱫᱚᱨᱠᱟᱨ, ᱤᱱᱟᱹᱜ ᱫᱷᱟᱹᱵᱤᱡ ᱜᱮ ᱟᱯᱮ ᱯᱮ ᱚᱱᱠᱟ ᱯᱮ ᱜᱮᱫ ᱠᱮᱭᱟ᱾ ᱛᱚ ᱮᱸᱰᱮᱠᱷᱟᱱ ᱛᱮ ᱰᱚᱱ ᱨᱮᱯᱮ ᱠᱞᱤᱠᱟ, ᱚᱴᱳᱢᱮᱴᱤᱠᱞᱤ ᱰᱚᱱᱚᱜᱼᱟ᱾ ᱛᱚ ᱥᱟᱣᱩᱱᱰ ᱢᱟ ᱵᱟᱲᱟᱭ ᱜᱮᱭᱟ ᱯᱮ, ᱥᱟᱣᱩᱱᱰ ᱦᱚᱸ ᱞᱮᱥᱚᱜᱼᱟ᱾ ᱮᱸᱰᱮᱠᱷᱟᱱ ᱛᱮ ᱟᱯᱮ ᱪᱟᱹᱞᱩ ᱦᱚᱸᱯᱮ ᱪᱟᱹᱞᱩ ᱠᱮᱭᱟ᱾ ᱵᱩᱡᱷᱟᱹᱣ ᱱᱟᱯᱮ? ᱛᱚ ᱱᱚᱣᱟ ᱟᱯᱮ ᱡᱩᱫᱤ ᱥᱮᱵᱷ ᱥᱟᱱᱟ ᱯᱮᱭᱟ, ᱮᱱᱠᱷᱟᱱ ᱥᱮᱵᱷ ᱨᱮᱯᱮ ᱠᱞᱤᱠᱟ, ᱛᱚ ᱥᱮᱵᱷᱚᱜᱼᱟ, ᱚᱱᱟ ᱚᱴᱳᱢᱮᱴᱤᱠᱞᱤ ᱥᱮᱵᱷ ᱮᱱᱟ᱾ ᱛᱚ ᱧᱮᱞ ᱯᱮ, ᱟᱯᱮ ᱡᱩᱫᱤ ᱱᱮᱠᱥᱴ ᱨᱮᱯᱮ ᱠᱞᱤᱠᱟ, ᱮᱱᱠᱷᱟᱱ ᱫᱚ ᱟᱯᱞᱳᱰ ᱪᱟᱹᱞᱩᱜᱼᱟ᱾ ᱛᱚ ᱧᱮᱞ ᱢᱟ, ᱤᱧ ᱱᱮᱠᱥᱴ ᱨᱤᱧ ᱠᱞᱤᱠ ᱠᱮᱜᱼᱟ, ᱟᱯᱞᱳᱰ ᱪᱟᱹᱞᱩᱜᱼᱟ᱾ ᱛᱚ ᱧᱮᱞ ᱢᱟ, ᱱᱚᱰᱮ ᱚᱞ ᱠᱮᱜᱼᱟᱭ, "Don't show this messaging again." ᱛᱚ ᱱᱚᱰᱮ ᱠᱞᱤᱠ ᱠᱟᱛᱮ ᱟᱯᱮ ᱯᱮ ᱯᱳᱥᱴᱟ, ᱛᱚ ᱢᱮᱥᱮᱡᱽ ᱵᱟᱭ ᱥᱳᱜᱼᱟ ᱟᱯᱮ ᱴᱷᱮᱱ᱾ ᱛᱚ ᱯᱳᱥᱴ ᱨᱮᱯᱮ ᱠᱞᱤᱠᱟ, ᱯᱳᱥᱴ ᱨᱮ ᱪᱟᱞᱟᱜᱼᱟ᱾ ᱛᱚ ᱯᱷᱨᱮᱱᱰ, ᱤᱧ ᱱᱚᱣᱟ ᱵᱟᱹᱧ ᱯᱳᱥᱴᱮᱜᱼᱟ, ᱤᱧ ᱵᱮᱥ ᱫᱷᱟᱨᱟ ᱵᱷᱤᱰᱤᱭᱳ ᱜᱤᱧ ᱯᱳᱥᱴᱟ, ᱡᱟᱦᱟᱸ ᱠᱤ ᱟᱯᱮ ᱵᱮᱥ ᱯᱮ ᱠᱩᱥᱤᱭᱟᱜ ᱢᱟ᱾ ᱛᱚ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱷᱤᱰᱤᱭᱳ, ᱟᱯᱮ ᱠᱚᱢᱮᱱᱴ ᱵᱚᱠᱥ ᱨᱮ ᱞᱟᱹᱭ ᱯᱮ᱾ ᱢᱟ ᱛᱚᱵᱮ, ᱡᱚᱦᱟᱨ ᱜᱮ᱾